ᱟᱥᱟᱢ ᱠᱷᱚᱱ ᱫᱚᱨᱥᱚᱠ ᱠᱚ, ᱟᱹᱰᱤ ᱞᱤᱴᱷᱩᱨ ᱟᱲᱟᱝ ᱢᱟᱨᱟᱜ ᱪᱮᱬᱮ ᱢᱤᱫ ᱫᱨᱤᱥᱥᱚᱧ ᱧᱮᱞ ᱦᱚᱪᱚ ᱯᱮᱭᱟ᱾ ᱢᱟᱨᱟᱜ ᱪᱮᱬᱮ ᱧᱮᱞᱛᱮ ᱛᱤᱱᱟᱹᱜ ᱜᱟᱱ ᱢᱚᱱ ᱯᱷᱮᱨᱟᱣ, ᱨᱟᱹᱥᱠᱟᱹ ᱵᱚᱫᱚᱞ ᱢᱚᱡᱽ ᱟᱹᱭᱠᱟᱹᱜᱼᱟ᱾ ᱢᱮᱱᱠᱷᱟᱱ ᱢᱟᱨᱟᱜ ᱪᱮᱬᱮ ᱥᱮ ᱢᱟᱨᱟᱜ ᱦᱚᱲᱢᱚ ᱨᱮ ᱡᱟᱦᱟᱸ ᱯᱤᱧᱪᱟᱹᱨ ᱛᱟᱦᱮᱱᱟ, ᱱᱟᱱᱟ ᱦᱩᱱᱟᱹᱨ ᱨᱚᱝ ᱵᱮᱨᱚᱝ, ᱟᱨ ᱱᱚᱣᱟ ᱢᱟᱨᱟᱜ ᱯᱤᱧᱪᱟᱹᱨ ᱜᱮ ᱟᱹᱫᱤᱵᱟᱹᱥᱤ ᱥᱟᱱᱛᱟᱞ ᱥᱚᱢᱟᱡᱽ ᱨᱮ ᱫᱟᱸᱥᱟᱭ ᱵᱚᱸᱜᱟ ᱨᱮ ᱫᱟᱸᱥᱟᱭ ᱠᱚᱲᱟ ᱠᱚᱫᱚ ᱫᱟᱸᱥᱟᱭ ᱚᱠᱛᱮ ᱨᱮ ᱢᱟᱨᱟᱜ ᱯᱤᱧᱪᱟᱹᱨ ᱜᱮᱠᱚ ᱟᱥᱮᱱᱟ ᱟᱨ ᱚᱱᱟᱜᱮ ᱫᱟᱸᱥᱟᱭ ᱨᱮ ᱟᱹᱰᱤ ᱥᱚᱵᱷᱟ ᱧᱮᱞᱛᱮ ᱧᱮᱞᱚᱜᱚᱜᱼᱟ᱾ ᱥᱟᱱᱟᱢ ᱠᱚᱦᱚᱸ ᱚᱱᱟ ᱢᱟᱨᱟᱜ ᱯᱤᱧᱪᱟᱹᱨ ᱧᱮᱞᱛᱮ ᱟᱹᱰᱤ ᱨᱟᱹᱥᱠᱟᱹ ᱠᱚ ᱵᱩᱡᱷᱟᱹᱣᱟ᱾ ᱟᱨ ᱛᱮᱦᱮᱧ ᱚᱱᱠᱟᱜᱮ ᱛᱮᱦᱮᱧ ᱱᱩᱭ ᱢᱟᱨᱟᱜ ᱪᱮᱬᱮ ᱡᱟᱦᱟᱸᱭ ᱮᱱᱮᱡ ᱥᱮᱨᱮᱧ ᱡᱚᱝ ᱠᱟᱱᱟ, ᱮᱱᱮᱡ ᱨᱟᱹᱥᱠᱟᱹ ᱡᱚᱝ ᱠᱟᱱᱟᱭ, ᱟᱛᱳ ᱨᱮ ᱟᱹᱥᱩᱞ ᱟᱠᱟᱫᱮᱭᱟ ᱠᱚ᱾ ᱟᱨ ᱛᱮᱦᱮᱧ ᱱᱩᱭ ᱫᱚ ᱢᱤᱫ ᱠᱟᱴᱟᱭ ᱞᱮᱝᱲᱟ ᱜᱮᱭᱟ, ᱮᱱᱛᱮᱫ ᱚᱠᱚᱭ ᱪᱚᱝ ᱠᱚ ᱫᱟᱞ ᱵᱟᱝ ᱫᱚ ᱠᱚ ᱴᱩᱴᱤ ᱞᱮᱝᱲᱟ ᱞᱮᱫᱮᱭᱟ᱾ ᱢᱮᱱᱠᱷᱟᱱ ᱛᱮᱦᱮᱧ ᱢᱤᱫ ᱠᱟᱴᱟ ᱛᱮ ᱟᱹᱰᱤ ᱠᱚᱥᱴᱚ ᱛᱮᱭ ᱫᱟᱬᱟᱱ ᱠᱟᱱᱟ᱾ ᱢᱮᱱᱠᱷᱟᱱ ᱢᱟᱨᱟᱜ ᱪᱮᱬᱮ ᱧᱮᱞᱛᱮ ᱱᱚᱝᱠᱟ ᱢᱚᱱ ᱨᱮ ᱨᱟᱹᱥᱠᱟᱹ ᱟᱹᱰᱤ ᱩᱛᱟᱹᱨ ᱢᱚᱡᱽ ᱵᱩᱡᱷᱟᱹᱜᱼᱟ᱾ ᱟᱨ ᱚᱱᱟᱛᱮ ᱟᱹᱰᱤ ᱩᱛᱟᱹᱨ ᱦᱚᱲ ᱱᱩᱭ ᱢᱟᱨᱟᱜ ᱪᱮᱬᱮ ᱧᱮᱞ ᱠᱚ ᱦᱤᱡᱩᱜᱼᱟ ᱟᱛᱳ ᱛᱮ᱾ ᱟᱨ ᱟᱹᱰᱤ ᱩᱛᱟᱹᱨ ᱜᱤᱫᱽᱨᱟᱹ ᱚᱱᱠᱟ ᱠᱚ ᱧᱮᱞᱮᱭᱟ᱾ ᱟᱨ ᱩᱱ ᱥᱚᱢᱚᱭ ᱜᱮ ᱱᱩᱭ ᱫᱚ ᱟᱹᱰᱤ ᱢᱚᱡᱽ ᱱᱚᱝᱠᱟ ᱟᱭᱟᱜ ᱯᱤᱧᱪᱟᱹᱨ ᱮ ᱰᱷᱟᱞᱟ᱾ ᱟᱨ ᱯᱤᱧᱪᱟᱹᱨ ᱰᱷᱟᱞ ᱠᱟᱛᱮ ᱟᱹᱰᱤ ᱢᱚᱡᱽ ᱱᱩᱭ ᱚᱱᱠᱟᱭ ᱩᱫᱩᱜ ᱟᱠᱚᱣᱟ᱾ ᱟᱫᱚ ᱛᱮᱦᱮᱧ ᱱᱩᱭ ᱢᱟᱨᱟᱜ ᱪᱮᱬᱮ ᱟᱹᱰᱤ ᱦᱟᱨᱚᱱ ᱠᱚᱥᱴᱚ ᱛᱮᱭ ᱦᱟᱨᱟᱣ ᱟᱠᱟᱱᱟ᱾ ᱮᱱᱛᱮᱫ ᱟᱹᱰᱤ ᱢᱚᱡᱽ ᱱᱚᱜᱼᱚ ᱱᱚᱝᱠᱟᱭ ᱮᱱᱮᱡᱚᱜᱼᱟᱭ ᱥᱚᱢᱚᱭ ᱨᱮ, ᱟᱹᱰᱤ ᱢᱚᱡᱽ ᱪᱩᱯᱤ ᱰᱷᱟᱞ ᱛᱟᱭᱟ ᱟᱨ ᱟᱹᱰᱤ ᱢᱚᱡᱽ ᱮᱱᱮᱡ ᱟᱛᱮ ᱥᱟᱱᱟᱢ ᱦᱚᱲ ᱱᱚᱜᱼᱚ ᱱᱚᱝᱠᱟᱭ ᱩᱫᱩᱜ ᱟᱠᱚᱣᱟᱭ᱾ ᱧᱮᱧᱮᱞ ᱦᱚᱲ ᱠᱚ ᱦᱮᱡ ᱞᱮᱱᱠᱷᱟᱱ ᱜᱮ ᱚᱱᱟ ᱢᱟᱨᱟᱜ ᱯᱤᱧᱪᱟᱹᱨ ᱫᱚ ᱱᱚᱜᱼᱚ ᱱᱚᱝᱠᱟᱭ ᱰᱷᱟᱞᱟ ᱟᱨ ᱵᱮᱲᱦᱟᱭ ᱛᱮᱭ ᱟᱹᱪᱩᱨᱚᱜᱼᱟ᱾ ᱟᱨ ᱥᱟᱱᱟᱢ ᱧᱮᱧᱮᱞ ᱦᱚᱲ ᱠᱚ ᱟᱹᱰᱤ ᱟᱸᱴᱮ ᱧᱮᱞ ᱢᱚᱜᱚᱱ ᱦᱚᱪᱚ ᱠᱚᱣᱟ᱾ ᱟᱨ ᱱᱩᱭ ᱪᱮᱬᱮ ᱢᱟᱨᱟᱜ ᱯᱤᱧᱪᱟᱹᱨ ᱧᱮᱞ ᱞᱟᱹᱜᱤᱫ ᱛᱮ ᱟᱹᱰᱤ ᱥᱟᱺᱜᱤᱧ ᱠᱷᱚᱱ ᱟᱹᱰᱤ ᱩᱛᱟᱹᱨ ᱚᱱᱠᱟᱜᱮ ᱪᱷᱟᱹᱛᱤᱠ ᱠᱚᱦᱚᱸ ᱠᱚ ᱦᱤᱡᱩᱜᱼᱟ ᱟᱨ ᱥᱟᱱᱛᱟᱲ ᱠᱚᱦᱚᱸ ᱠᱚ ᱦᱤᱡᱩᱜᱼᱟ᱾ ᱢᱮᱱᱠᱷᱟᱱ ᱟᱛᱳ ᱨᱮ ᱰᱟᱦᱟᱨ ᱟᱲᱮ ᱨᱮ ᱱᱚᱜᱼᱚ ᱱᱚᱝᱠᱟᱭ ᱛᱟᱦᱮᱱᱟ᱾ ᱦᱚᱲ ᱠᱚ ᱦᱤᱡᱩᱜᱼᱟ ᱟᱨ ᱡᱟᱦᱟᱸ ᱛᱤᱱᱟᱹᱜ ᱠᱚ ᱧᱮᱞᱮᱭᱟ, ᱩᱱᱟᱹᱜ ᱜᱮ ᱱᱩᱭ ᱫᱚ ᱟᱨᱦᱚᱸ ᱨᱟᱹᱥᱠᱟᱹ ᱟᱛᱮ ᱟᱭᱟᱜ ᱯᱤᱧᱪᱟᱹᱨᱮ ᱰᱷᱟᱞᱟ ᱟᱨ ᱩᱱᱠᱩ ᱦᱚᱲ ᱥᱮᱱᱮ ᱩᱫᱩᱜᱟ᱾ ᱮᱱᱛᱮ ᱵᱮᱲᱦᱟᱭ ᱛᱮᱭ ᱟᱹᱪᱩᱨᱚᱜᱼᱟ᱾ ᱢᱮᱱᱠᱷᱟᱱ ᱱᱩᱭ ᱢᱤᱫ ᱠᱟᱴᱟᱭ ᱞᱮᱝᱲᱟ ᱜᱮᱭᱟ, ᱠᱷᱮᱲᱫᱚᱜ ᱧᱚᱜ ᱮ ᱛᱟᱲᱟᱢ ᱮᱫᱟ᱾ ᱟᱫᱚ ᱛᱮᱦᱮᱧ ᱟᱹᱥᱩᱞ ᱢᱟᱨᱟᱜ ᱯᱤᱧᱪᱟᱹᱨ ᱧᱮᱞ ᱡᱚᱝ ᱡᱟᱦᱟᱸ ᱠᱚᱨᱮ ᱠᱷᱚᱱ ᱡᱟᱦᱟᱸᱭ ᱜᱮᱠᱚ ᱦᱤᱡᱩᱜᱼᱟ, ᱟᱹᱰᱤ ᱠᱟᱡᱟᱠ ᱠᱚ ᱯᱷᱳᱴᱳ ᱟᱨ ᱵᱷᱤᱰᱤᱭᱳ ᱤᱫᱤᱭᱮᱭᱟ᱾ ᱮᱱᱛᱮᱫ ᱢᱤᱫ ᱠᱟᱴᱟ ᱞᱮᱝᱲᱟ ᱜᱮᱭᱟᱭ, ᱮᱱ ᱛᱮᱦᱚᱸ ᱟᱹᱰᱤ ᱦᱟᱨᱚᱱ ᱠᱚᱥᱴᱚ ᱛᱮ ᱟᱹᱛᱤᱧ ᱵᱟᱲᱟ ᱡᱚᱝ, ᱫᱟᱬᱟ ᱵᱟᱲᱟ ᱡᱚᱝᱟᱭ ᱟᱨ ᱱᱤᱭᱟᱹ ᱟᱹᱛᱩ ᱟᱹᱰᱤ ᱢᱚᱡᱮ ᱥᱚᱵᱷᱟᱭᱮᱫᱟ᱾ ᱮᱱᱛᱮᱫ ᱛᱮᱦᱮᱧ ᱢᱟᱨᱟᱜ ᱪᱮᱬᱮ ᱧᱮᱞ ᱡᱚᱝ ᱵᱤᱨ ᱨᱮ ᱱᱮᱛᱟᱨ ᱵᱟᱠᱚ ᱧᱮᱞᱚᱜᱚᱜᱼᱟ᱾ ᱮᱱᱛᱮᱫ ᱵᱤᱨ ᱦᱚᱸ ᱵᱟᱹᱭ ᱵᱟᱹᱭ ᱛᱮ ᱪᱟᱵᱟᱭᱮᱱᱟ, ᱚᱱᱟᱛᱮ ᱢᱟᱨᱟᱜ ᱪᱮᱬᱮ ᱦᱚᱸᱠᱚ ᱟᱫ ᱪᱟᱵᱟᱭᱮᱱᱟ᱾ ᱪᱤᱲᱤᱭᱟᱠᱷᱟᱱᱟ ᱨᱮᱢ ᱧᱮᱞ ᱡᱚᱝ ᱠᱷᱟᱱ ᱵᱮᱥ, ᱢᱮᱱᱠᱷᱟᱱ ᱟᱛᱳ ᱨᱮᱫᱚ ᱱᱚᱜᱼᱚ ᱱᱚᱝᱠᱟ ᱡᱟᱠᱷᱟᱱ ᱛᱟᱠᱷᱟᱱ ᱠᱚ ᱧᱮᱞᱚᱜᱚᱜᱼᱟ᱾ ᱢᱮᱱᱠᱷᱟᱱ ᱛᱮᱦᱮᱧ ᱱᱩᱭ ᱢᱟᱨᱟᱜ ᱪᱮᱬᱮ ᱟᱭᱟᱜ ᱦᱚᱲᱢᱚ ᱨᱮᱭᱟᱜ ᱡᱟᱦᱟᱸ ᱢᱟᱨᱟᱜ ᱯᱤᱧᱪᱟᱹᱨ ᱟᱹᱰᱤ ᱢᱚᱡᱽ ᱛᱮ ᱨᱟᱹᱠᱷᱤ ᱡᱚᱜᱟᱣ ᱟᱛᱮ ᱛᱮᱦᱮᱧ ᱥᱟᱡᱟᱣ ᱥᱟᱶᱟᱨ ᱟᱛᱮ ᱫᱚᱦᱚᱭᱮᱫᱟ᱾ ᱟᱨ ᱫᱟᱭᱟ ᱜᱮ ᱱᱚᱣᱟ ᱠᱚᱨᱮ ᱢᱤᱫ ᱠᱟᱴᱟ ᱛᱮ ᱟᱹᱰᱤ ᱠᱷᱮᱫᱚᱜ ᱢᱟᱪᱷᱟ ᱫᱚᱱ ᱟᱛᱮ ᱫᱟᱬᱟ ᱵᱟᱲᱟ ᱡᱚᱝᱟᱱᱟᱭ᱾ ᱟᱨ ᱱᱚᱝᱠᱟ ᱠᱚ ᱦᱤᱡᱩᱜᱼᱟ ᱟᱨ ᱩᱱ ᱥᱚᱢᱚᱭ ᱦᱚᱲ ᱥᱩᱨ ᱨᱮ ᱪᱟᱞᱟᱜᱼᱟ, ᱛᱤᱱᱟᱹᱜ ᱜᱮ ᱦᱚᱲᱮᱢ ᱦᱟᱱᱛᱮᱢ ᱪᱟᱞᱟᱜᱼᱟ, ᱟᱡ ᱦᱚᱸᱭ ᱯᱟᱸᱡᱟ ᱠᱚᱣᱟ᱾ ᱟᱨ ᱟᱹᱰᱤ ᱜᱮ ᱱᱚᱜᱼᱚ ᱱᱚᱝᱠᱟ ᱦᱚᱲ ᱵᱟᱠᱚ ᱵᱩᱡᱷᱟᱹᱣᱟ ᱚᱠᱚᱭ ᱫᱚ ᱪᱮᱫ ᱞᱮᱠᱟ ᱛᱮᱪᱚᱝ ᱱᱩᱭ ᱫᱚᱠᱚ ᱫᱟᱞ ᱵᱟᱝ ᱫᱚᱠᱚ ᱴᱩᱴᱤ ᱞᱮᱝᱲᱟᱣ ᱠᱟᱫᱮ ᱛᱮ ᱛᱮᱦᱮᱧ ᱱᱩᱭ ᱢᱟᱨᱟᱜ ᱪᱮᱬᱮ ᱡᱟᱦᱟᱸ ᱛᱤᱱᱟᱹᱜ ᱟᱭᱟᱜ ᱨᱚᱝ ᱵᱤᱨᱚᱝ ᱟᱭᱟᱜ ᱦᱚᱲᱢᱚ ᱨᱮ ᱨᱚᱝ ᱥᱟᱡᱟᱣ ᱟᱛᱮ ᱟᱡ ᱮ ᱛᱟᱦᱮᱱ ᱠᱟᱱ ᱟᱨ ᱮ ᱫᱟᱬᱟ ᱵᱟᱲᱟᱭ ᱠᱟᱱ, ᱢᱮᱱᱠᱷᱟᱱ ᱱᱩᱭ ᱫᱚ ᱟᱡ ᱞᱮᱠᱟᱭ ᱵᱩᱡᱷᱟᱹᱣ ᱮᱫᱟ᱾ ᱢᱮᱱᱠᱷᱟᱱ ᱛᱮᱦᱮᱧ ᱧᱮᱞ ᱡᱚᱝ ᱨᱮ ᱛᱤᱱᱟᱹᱜ ᱥᱟᱫ, ᱛᱤᱱᱟᱹᱜ ᱨᱟᱹᱥᱠᱟᱹ, ᱢᱮᱱᱠᱷᱟᱱ ᱟᱹᱰᱤ ᱦᱟᱨᱚᱱ ᱠᱚᱥᱴᱚ ᱱᱩᱭ ᱢᱟᱨᱟᱜ ᱪᱮᱬᱮ ᱱᱚᱝᱠᱟᱭ ᱫᱟᱬᱟ ᱵᱟᱲᱟ ᱡᱚᱝ ᱠᱟᱱᱟ᱾